ᱡᱚᱦᱟᱨ ᱜᱮ ᱜᱟᱛᱮ ᱠᱚ᱾ 14 ᱯᱷᱮᱵᱽᱨᱩᱣᱟᱨᱤ ᱵᱷᱮᱞᱮᱱᱴᱟᱭᱤᱱᱥ ᱰᱮ, ᱵᱟᱝᱢᱟ ᱫᱩᱞᱟᱹᱲ ᱢᱟᱦᱟ᱾ ᱛᱚ 14 ᱯᱷᱮᱵᱽᱨᱩᱣᱟᱨᱤ ᱵᱷᱮᱞᱮᱱᱴᱟᱭᱤᱱᱥ ᱰᱮ ᱪᱮᱫᱟᱜ ᱠᱚ ᱢᱟᱱᱟᱣᱟ? ᱵᱷᱮᱞᱮᱱᱴᱟᱭᱤᱱᱥ ᱰᱮ ᱨᱮᱱᱟᱜ ᱢᱟᱱᱮ ᱪᱮᱫ ᱠᱟᱱᱟ? ᱛᱤᱥ ᱠᱷᱚᱱ ᱵᱷᱮᱞᱮᱱᱴᱟᱭᱤᱱᱥ ᱰᱮ ᱠᱚ ᱢᱟᱱᱟᱣ ᱮᱫᱟ, ᱚᱱᱟ ᱠᱚ ᱡᱚᱛᱚ ᱵᱤᱥᱚᱭ ᱛᱮᱵᱚ ᱵᱟᱲᱟᱭ ᱧᱟᱢᱟ ᱛᱤᱦᱤᱧ ᱱᱚᱣᱟ ᱵᱷᱤᱰᱤᱭᱳ ᱨᱮ᱾ ᱛᱚ ᱪᱚᱞᱚ ᱵᱚᱱ ᱮᱛᱚᱦᱚᱵ ᱠᱟᱜ ᱜᱮ᱾ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱯᱟᱥᱮ ᱨᱮ ᱢᱮᱱᱟᱜ ᱵᱮᱞ ᱟᱭᱠᱚᱱ ᱦᱚᱸ ᱫᱟᱵᱟᱣ ᱠᱟᱜ ᱯᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱛᱤᱦᱤᱧ ᱠᱷᱚᱱ ᱯᱨᱟᱭ 1700 ᱥᱟᱞ ᱞᱟᱦᱟᱨᱮ, 269 ᱥᱟᱞ ᱨᱮ ᱯᱨᱟᱪᱤᱱ ᱨᱳᱢ ᱨᱮ ᱢᱤᱫᱴᱮᱱ ᱠᱮᱴᱮᱡ ᱥᱟᱢᱨᱟᱡᱽᱡᱚ ᱛᱟᱦᱮᱸ ᱠᱟᱱᱟ᱾ ᱚᱱᱟ ᱥᱟᱢᱨᱟᱡᱽᱡᱚ ᱨᱮᱱ ᱨᱟᱡᱟ ᱫᱚᱭ ᱛᱟᱦᱮᱸ ᱠᱟᱱᱟᱭ ᱠᱞᱳᱰᱤᱭᱟᱢ ᱵᱟᱨ᱾ ᱩᱱᱤ ᱫᱚ ᱟᱹᱰᱤ ᱚᱦᱚᱝᱠᱟᱨ ᱟᱨ ᱱᱤᱨᱫᱚᱭᱤ ᱛᱟᱦᱮᱸ ᱠᱟᱱᱟ᱾ ᱩᱱᱤ ᱟᱭᱟᱜ ᱚᱦᱚᱝᱠᱟᱨ ᱫᱤᱭᱮ ᱯᱩᱨᱟᱹ ᱯᱨᱤᱛᱷᱤᱵᱤ ᱥᱟᱥᱚᱱ ᱨᱮᱱᱟᱜ ᱠᱩᱠᱢᱩᱭ ᱧᱮᱞᱮᱫ ᱠᱟᱱ ᱛᱟᱦᱮᱱᱟ᱾ ᱢᱤᱫ ᱵᱟᱨ ᱢᱤᱫ ᱮᱱᱟᱞᱟᱭᱤᱡ ᱠᱚᱨᱟᱣ ᱠᱟᱛᱮ ᱧᱮᱞ ᱠᱮᱫᱟ ᱡᱮ ᱟᱭᱟᱜ ᱨᱟᱡᱽᱡᱚ ᱨᱮ ᱵᱟᱯᱞᱟ ᱠᱚᱲᱟ ᱠᱷᱚᱡ ᱵᱤᱱᱟᱹ ᱵᱟᱯᱞᱟ ᱠᱚᱲᱟ ᱟᱹᱰᱤ ᱠᱚ ᱠᱮᱴᱮᱡ ᱜᱮᱭᱟ᱾ ᱚᱱᱟ ᱛᱷᱚᱨᱚᱝ ᱩᱱᱤ ᱟᱭᱟᱜ ᱨᱟᱡᱽᱡᱚ ᱨᱮ ᱢᱤᱫᱴᱮᱱ ᱱᱤᱭᱚᱢᱮ ᱪᱟᱹᱞᱩ ᱠᱮᱫᱟ ᱡᱮ ᱟᱭᱟᱜ ᱨᱟᱡᱽᱡᱚ ᱨᱮ ᱠᱳᱱᱳ ᱨᱚᱠᱚᱢ ᱵᱟᱯᱞᱟ ᱥᱮ ᱫᱩᱞᱟᱹᱲ ᱵᱟᱝ ᱦᱩᱭᱩᱜᱼᱟ᱾ ᱩᱱᱤ ᱢᱚᱱᱮᱭᱮᱫ ᱠᱟᱱ ᱛᱟᱦᱮᱱᱟ ᱠᱩᱲᱤ ᱫᱚ ᱵᱟᱯᱞᱟ ᱥᱮ ᱫᱩᱞᱟᱹᱲ ᱞᱟᱹᱜᱤᱫ ᱫᱚ ᱚᱡᱳᱜᱽᱜᱚ ᱜᱮᱭᱟ ᱠᱚ, ᱩᱱᱠᱩ ᱫᱚ ᱥᱩᱫᱷᱩ ᱫᱟᱥᱤ ᱵᱟᱝ ᱜᱳᱞᱟᱢ ᱛᱟᱦᱮᱱ ᱜᱮ ᱢᱚᱡᱽ ᱦᱩᱭᱩᱜᱼᱟ᱾ ᱟᱭᱟᱜ ᱱᱤᱭᱟᱹ ᱱᱤᱨᱫᱮᱥ ᱛᱮ ᱯᱩᱨᱟᱹ ᱨᱳᱢ ᱨᱮ ᱫᱩᱠ ᱨᱮᱱᱟᱜ ᱧᱩᱛ ᱯᱷᱮᱰ ᱪᱟᱵᱟᱭᱮᱱᱟ᱾ ᱨᱟᱡᱽᱡᱚ ᱨᱮᱱ ᱠᱚᱲᱟ ᱠᱚ ᱟᱹᱰᱤ ᱟᱸᱴ ᱠᱚ ᱨᱟᱸᱜᱟᱣᱱᱟ, ᱠᱤᱱᱛᱩ ᱵᱟᱠᱚ ᱞᱟᱹᱭ ᱫᱟᱲᱮᱭᱟᱜ ᱠᱟᱱ ᱛᱟᱦᱮᱱᱟ, ᱚᱠᱚᱭᱟᱜ ᱦᱚᱸ ᱥᱟᱦᱚᱥ ᱵᱟᱝ ᱛᱟᱦᱮᱸ ᱞᱮᱱᱟ᱾ ᱚᱱᱟ ᱥᱚᱢᱚᱭ ᱨᱳᱢ ᱨᱮᱱ ᱢᱤᱫᱴᱮᱱ ᱟᱹᱰᱤ ᱞᱟᱹᱴᱩ ᱫᱤᱞᱣᱟᱞᱟ ᱫᱩᱞᱟᱹᱲᱤᱭᱟᱹ ᱦᱚᱲᱮ ᱛᱟᱦᱮᱸ ᱞᱮᱱᱟᱭ, ᱡᱟᱦᱟᱸᱭ ᱫᱚ ᱠᱮᱛᱷᱚᱞᱤᱠ ᱯᱷᱟᱫᱟᱨᱤ ᱛᱟᱦᱮᱸ ᱠᱟᱱᱟᱭ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱥᱮᱱᱴ ᱵᱷᱮᱞᱮᱱᱴᱟᱭᱤᱱᱥ᱾ ᱨᱟᱡᱟᱣᱟᱜ ᱱᱚᱜᱼᱚᱝᱠᱟᱱᱟᱜ ᱱᱤᱨᱫᱮᱥ ᱛᱮ ᱩᱱᱤ ᱫᱚ ᱟᱹᱰᱤ ᱟᱸᱴ ᱠᱷᱟᱨᱟᱯᱮ ᱟᱹᱭᱠᱟᱹᱣ ᱠᱮᱫᱟᱭ᱾ ᱩᱱᱤ ᱩᱠᱩ ᱩᱠᱩᱛᱮ ᱨᱳᱢ ᱨᱮᱱ ᱠᱟᱯᱚᱞ ᱠᱚᱭ ᱵᱟᱯᱞᱟᱭᱮᱫ ᱠᱚ ᱛᱟᱦᱮᱱᱟᱭ᱾ ᱠᱚᱭᱮᱠ ᱫᱤᱱ ᱯᱚᱨ ᱨᱟᱡᱟ ᱠᱞᱳᱰᱤᱭᱟᱢ ᱱᱚᱣᱟ ᱠᱚ ᱡᱚᱛᱚ ᱵᱤᱥᱚᱭᱮ ᱵᱩᱡᱷᱟᱹᱣ ᱧᱟᱢ ᱠᱮᱫᱟᱭ᱾ ᱯᱚᱨᱮ ᱛᱚᱠᱷᱚᱱ ᱩᱱ ᱥᱚᱢᱚᱭ ᱩᱱᱤ ᱥᱮᱱᱴ ᱵᱷᱮᱞᱮᱱᱴᱟᱭᱤᱱᱥ ᱡᱮᱞ ᱨᱮ ᱵᱷᱚᱨᱟᱣ ᱨᱮᱱᱟᱜ ᱥᱟᱹᱥᱛᱤ ᱮᱢᱟᱫᱮᱭᱟᱭ᱾ ᱥᱮᱱᱴ ᱵᱷᱮᱞᱮᱱᱴᱟᱭᱤᱱᱥ ᱡᱚᱠᱷᱚᱱ ᱡᱮᱞ ᱨᱮ ᱛᱟᱦᱮᱸ ᱞᱮᱱᱟ, ᱛᱚᱠᱷᱚᱱ ᱢᱟᱨᱟᱝ ᱡᱮᱞᱮ ᱨᱮᱱ ᱠᱟᱹᱬᱤ ᱠᱩᱲᱤ ᱯᱨᱚᱛᱤᱫᱤᱱ ᱵᱷᱮᱞᱮᱱᱴᱟᱭᱤᱱᱥ ᱥᱟᱛᱮ ᱧᱟᱯᱟᱢᱚᱜ ᱮ ᱦᱤᱡᱩᱜ ᱠᱟᱱ ᱛᱟᱦᱮᱱᱟᱭ᱾ ᱠᱩᱲᱤᱭᱟᱜ ᱧᱩᱛᱩᱢ ᱫᱚ ᱛᱟᱦᱮᱸ ᱞᱮᱱᱟ ᱡᱩᱞᱤᱭᱟ᱾ ᱵᱷᱮᱞᱮᱱᱴᱟᱭᱤᱱᱥ ᱟᱭᱟᱜ ᱫᱩᱞᱟᱹᱲ ᱛᱤ ᱫᱤᱭᱮ ᱩᱱᱤᱭᱟᱜ ᱠᱟᱹᱬᱤ ᱢᱮᱫ ᱮ ᱵᱩᱞᱟᱹᱣ ᱠᱮᱜᱼᱟ᱾ ᱛᱚᱠᱷᱚᱱ ᱢᱤᱫᱴᱮᱱ ᱪᱚᱢᱚᱛᱠᱟᱨ ᱦᱩᱭᱱᱟ᱾ ᱯᱚᱨᱮ ᱩᱱᱤ ᱠᱩᱲᱤ ᱡᱚᱛᱚᱭ ᱧᱮᱞ ᱧᱟᱢᱮᱫ ᱠᱟᱱ ᱛᱟᱦᱮᱱᱟ᱾ ᱯᱚᱨᱮ ᱡᱩᱞᱤᱭᱟᱥ ᱟᱨ ᱵᱷᱮᱞᱮᱱᱴᱟᱭᱤᱱᱥ ᱫᱩᱞᱟᱹᱲ ᱠᱤᱱ ᱮᱛᱚᱦᱚᱵ ᱠᱮᱫᱟ᱾ ᱡᱚᱠᱷᱚᱱ ᱨᱟᱡᱟ ᱠᱞᱳᱵᱤᱭᱟᱥ ᱵᱟᱨ ᱡᱚᱛᱚ ᱠᱟᱛᱷᱟᱭ ᱵᱟᱲᱟᱭ ᱧᱟᱢ ᱠᱮᱜᱼᱟ, ᱛᱚᱠᱷᱚᱱ ᱩᱱᱤ ᱵᱷᱮᱞᱮᱱᱴᱟᱭᱤᱱᱥ ᱯᱷᱟᱹᱥᱤ ᱮᱢ ᱨᱮᱱᱟᱜ ᱥᱟᱹᱥᱛᱤ ᱮᱢᱟᱫᱮᱭᱟ᱾ ᱯᱷᱟᱹᱥᱤ ᱥᱚᱢᱚᱭ ᱵᱷᱮᱞᱮᱱᱴᱟᱭᱤᱱᱥ ᱩᱱᱤ ᱠᱩᱲᱤ ᱞᱟᱹᱜᱤᱫ ᱢᱤᱫᱴᱮᱱ ᱪᱤᱴᱷᱤᱭ ᱠᱩᱞ ᱞᱮᱫᱟ᱾ ᱚᱱᱟ ᱪᱤᱴᱷᱤ ᱨᱮᱫᱚ ᱚᱞ ᱛᱟᱦᱮᱸ ᱞᱮᱱᱟ, for your Valentine's." ᱩᱱ ᱦᱤᱞᱳᱜ ᱜᱮ ᱵᱷᱮᱞᱮᱱᱴᱟᱭᱤᱱᱥ ᱫᱚ ᱯᱷᱟᱸᱥᱤ ᱠᱚ ᱮᱢᱟᱣᱟᱫᱮᱭᱟ᱾ ᱚᱱᱟ ᱫᱤᱱ ᱫᱚ ᱛᱟᱦᱮᱸ ᱞᱮᱱᱟ 14 ᱯᱷᱮᱵᱽᱨᱩᱣᱟᱨᱤ᱾ 14 ᱯᱷᱮᱵᱽᱨᱩᱣᱟᱨᱤ ᱦᱤᱞᱳᱜ ᱜᱮ ᱢᱤᱫᱴᱮᱱ ᱥᱮᱱᱴ ᱯᱩᱨᱟᱹ ᱫᱷᱟᱹᱨᱛᱤ ᱨᱮ ᱦᱚᱲ ᱫᱩᱞᱟᱹᱲ ᱨᱮᱱᱟᱝ ᱰᱟᱦᱟᱨᱮ ᱩᱫᱩᱜ ᱟᱫ ᱠᱚ ᱛᱟᱦᱮᱱᱟᱭ᱾ ᱟᱨ ᱩᱱᱤ ᱫᱚ ᱱᱚᱣᱟ ᱫᱷᱟᱹᱨᱛᱤ ᱠᱷᱚᱱᱮ ᱪᱟᱞᱟᱣ ᱮᱱᱟᱭ᱾ ᱚᱱᱟ ᱫᱤᱱ ᱠᱷᱚᱱ ᱨᱳᱢ ᱵᱟᱝᱢᱟ ᱯᱩᱨᱟᱹ ᱫᱷᱟᱹᱨᱛᱤ ᱨᱮ 14 ᱯᱷᱮᱵᱽᱨᱩᱣᱟᱨᱤ ᱫᱚ ᱫᱩᱞᱟᱹᱲ ᱢᱟᱦᱟ ᱦᱤᱥᱟᱹᱵ ᱛᱮᱠᱚ ᱢᱟᱱᱟᱣ ᱟᱹᱜᱩᱭᱮᱫᱼᱟ᱾ ᱥᱮᱱᱴ ᱵᱷᱮᱞᱮᱱᱴᱟᱭᱤᱱᱥ ᱟᱜ ᱥᱚᱨᱚᱱ ᱠᱷᱟᱹᱛᱤᱨ ᱛᱮ ᱱᱚᱣᱟ ᱫᱤᱱ ᱫᱚ ᱵᱷᱮᱞᱮᱱᱴᱟᱭᱤᱱᱥ ᱫᱤᱱ ᱠᱚ ᱢᱮᱛᱟᱣᱟᱜᱼᱟ᱾ ᱡᱟᱦᱟᱸ ᱞᱮᱠᱟ ᱥᱮᱱᱴ ᱵᱷᱮᱞᱮᱱᱴᱟᱭᱤᱱᱥ ᱱᱚᱣᱟ ᱯᱨᱤᱛᱷᱤᱵᱤ ᱨᱮ ᱫᱩᱞᱟᱹᱲ ᱫᱩᱯᱞᱟᱹᱲ ᱨᱮᱱᱟᱜ ᱫᱤᱠ ᱮ ᱩᱫᱩᱜ ᱞᱮᱫ ᱠᱚᱣᱟ, ᱚᱱᱟ ᱞᱮᱠᱟ ᱟᱵᱚ ᱠᱤ ᱟᱭᱳ ᱵᱟᱵᱟ, ᱵᱚᱭᱦᱟ ᱢᱤᱥᱨᱟ, ᱜᱟᱛᱮ ᱠᱚ ᱥᱟᱞᱟᱜ ᱫᱩᱞᱟᱹᱲ ᱛᱮ ᱟᱵᱚ ᱵᱟᱵᱚ ᱛᱟᱦᱮᱸ ᱫᱟᱲᱮᱭᱟᱜᱼᱟ? ᱵᱷᱮᱞᱮᱱᱴᱟᱭᱤᱱᱥ ᱰᱮ ᱥᱩᱫᱷᱩ ᱵᱚᱭᱯᱷᱨᱮᱱᱰ ᱜᱟᱨᱞᱯᱷᱨᱮᱱᱰ ᱟᱜ ᱫᱩᱞᱟᱹᱲ ᱫᱚ ᱵᱟᱝ, ᱱᱚᱣᱟ ᱫᱩᱞᱟᱹᱲ ᱫᱚ ᱡᱟᱦᱟᱸᱭ ᱥᱟᱛᱮ ᱜᱮ ᱦᱩᱭ ᱫᱟᱲᱮᱭᱟᱜᱼᱟ, ᱡᱩᱫᱤ ᱟᱵᱚ ᱫᱩᱞᱟᱹᱲ ᱨᱮᱱᱟᱜ ᱟᱥᱚᱞ ᱢᱟᱱᱮ ᱵᱚ ᱵᱩᱡᱷᱟᱹᱣ ᱠᱷᱟᱱ ᱛᱚᱵᱮ ᱫᱚ᱾ 496 ᱥᱟᱞ ᱨᱮ ᱯᱳᱯ ᱥᱮᱱᱴ ᱡᱮᱞᱮᱥᱤᱭᱳ ᱢᱤᱫ ᱡᱩᱞᱤᱭᱟᱥ 14 ᱯᱷᱮᱵᱽᱨᱩᱣᱟᱨᱤ ᱨᱮ ᱯᱩᱭᱞᱩ ᱵᱟᱨ ᱵᱷᱮᱞᱮᱱᱴᱟᱭᱤᱱᱥ ᱰᱮ ᱠᱚ ᱢᱟᱱᱟᱣ ᱞᱮᱫᱟ᱾ ᱤᱝᱞᱮᱱᱰ ᱨᱮᱱ ᱢᱚᱦᱟᱨᱟᱡᱟ ᱥᱚᱯᱛᱚᱢ ᱦᱮᱱᱨᱤ 14 ᱯᱷᱮᱵᱽᱨᱩᱣᱟᱨᱤ ᱟᱱᱩᱥᱴᱷᱟᱱᱤᱠ ᱵᱷᱟᱵᱮ ᱪᱷᱩᱴᱤ ᱫᱤᱱᱮ ᱞᱮᱠᱷᱟ ᱠᱮᱜᱼᱟᱭ᱾ ᱛᱚᱵᱮ ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ, ᱟᱨ ᱡᱚᱛᱚ ᱥᱟᱱᱟᱢ ᱠᱚᱜᱮ ᱦᱮᱯᱤ ᱵᱷᱮᱞᱮᱱᱴᱟᱭᱤᱱᱥ᱾